ᱛᱮᱦᱮᱧ ᱫᱚ ᱟᱢᱵᱟᱵᱚᱛᱤ᱾ ᱱᱚᱣᱟ ᱟᱢᱵᱟᱵᱚᱛᱤ ᱨᱮ ᱵᱚᱸᱜᱟ ᱵᱩᱨᱩ ᱠᱚ ᱥᱟᱹᱛ ᱵᱟᱲᱟ ᱠᱟᱛᱮ ᱱᱤᱛ ᱥᱚᱲᱮ ᱡᱚᱢ ᱪᱟᱞᱟᱜ ᱠᱟᱱᱟ᱾ ᱟᱨ ᱚᱱᱛᱮ ᱡᱟᱦᱟᱸ ᱵᱚᱸᱜᱟ ᱵᱩᱨᱩ ᱠᱚ ᱦᱩᱭᱮᱱ, ᱚᱱᱟ ᱡᱤᱞ ᱠᱚᱦᱚᱸ ᱦᱟᱯᱟᱴᱤᱧ ᱪᱟᱞᱟᱜ ᱠᱟᱱᱟ᱾ ᱱᱤᱛ ᱵᱚᱱ ᱧᱮᱞ ᱮᱫᱟ, ᱱᱚᱣᱟ ᱫᱚ ᱯᱩᱨᱩᱞᱤᱭᱟᱹ ᱡᱮᱞᱟ ᱨᱮ ᱢᱮᱱᱟᱜ ᱵᱚᱞᱨᱟᱢᱯᱩᱨ ᱵᱞᱚᱠ ᱮᱞᱟᱠᱟ ᱨᱮᱱᱟᱜ ᱵᱷᱟᱞᱩᱵᱟᱥᱟ ᱟᱹᱛᱩ ᱨᱮᱱᱟᱜ ᱟᱹᱛᱩ ᱡᱟᱦᱮᱨ ᱨᱮ ᱡᱟᱦᱟᱸ ᱵᱚᱸᱜᱟ ᱵᱩᱨᱩ ᱦᱩᱭ ᱥᱟᱹᱛ ᱮᱱ, ᱚᱱᱟ ᱜᱮ ᱦᱟᱸᱜ ᱱᱚᱰᱮ ᱵᱚᱱ ᱧᱮᱞ ᱧᱟᱢ ᱮᱫᱟ᱾ ᱚᱱᱛᱮ ᱵᱚᱸᱜᱟ ᱵᱩᱨᱩ ᱨᱮᱱᱟᱜ ᱡᱟᱦᱟᱸ ᱡᱤᱞ, ᱚᱱᱟ ᱦᱚᱸ ᱦᱟᱯᱟᱴᱤᱧ ᱪᱟᱞᱟᱜ ᱠᱟᱱ ᱜᱮᱭᱟ᱾ ᱟᱨ ᱱᱚᱛᱮ ᱥᱚᱲᱮ ᱡᱚᱢ ᱦᱚᱸ ᱪᱟᱞᱟᱜ ᱠᱟᱱ ᱜᱮᱭᱟ᱾ ᱫᱤᱥᱚᱢ ᱡᱟᱠᱟᱛ ᱨᱮ ᱵᱟᱝ ᱢᱮᱱ ᱜᱟᱱᱚᱜᱼᱟ, ᱚᱠᱟ ᱚᱠᱟ ᱫᱤᱥᱚᱢ ᱠᱚᱨᱮ ᱚᱠᱟ ᱞᱮᱠᱟ ᱵᱚᱸᱜᱟ ᱵᱩᱨᱩ ᱪᱮᱫ ᱠᱚ ᱦᱩᱭᱩᱜ ᱠᱟᱱᱟ᱾ ᱛᱚᱵᱮ ᱱᱚᱣᱟ ᱟᱞᱮ ᱴᱚᱴᱷᱟ ᱨᱮᱫᱚ ᱵᱟᱨᱦᱟ ᱫᱤᱥᱚᱢ ᱨᱮ ᱟᱢᱵᱟᱵᱚᱛᱤ ᱟᱨ ᱡᱟᱛᱟᱞ ᱦᱚᱸᱠᱚ ᱢᱮᱛᱟᱜ ᱜᱮᱭᱟ᱾ ᱟᱨ ᱚᱠᱟ ᱚᱠᱟ ᱠᱚᱨᱮ ᱫᱚ ᱟᱥᱟᱲᱤᱭᱟᱹ ᱮᱢᱟᱱ ᱠᱚᱦᱚᱸ ᱠᱚ ᱢᱮᱛᱟᱜ ᱜᱮᱭᱟ᱾ ᱟᱫᱚ ᱟᱞᱮ ᱱᱚᱣᱟ ᱴᱚᱴᱷᱟ ᱨᱮᱫᱚ ᱵᱟᱹᱲᱛᱤ ᱠᱟᱛᱮᱫ ᱫᱚ ᱟᱢᱵᱟᱵᱚᱛᱤ ᱢᱮᱱ ᱛᱮᱜᱮ ᱱᱚᱣᱟ ᱵᱚᱸᱜᱟ ᱵᱩᱨᱩ ᱫᱚ ᱦᱩᱭ ᱦᱮᱡ ᱟᱠᱟᱱᱟ᱾ ᱚᱱᱮ ᱧᱮᱞᱚᱜ ᱠᱟᱱᱟ, ᱱᱤᱛ ᱚᱠᱛᱚ ᱠᱟᱹᱴᱤᱡ ᱟᱹᱭᱩᱵ ᱧᱚᱜ ᱟᱠᱟᱱᱟ᱾ ᱚᱱᱛᱮ ᱦᱟᱸᱜ ᱡᱟᱦᱮᱨ ᱵᱩᱴᱟᱹ ᱦᱟᱱᱮ ᱧᱮᱞᱚᱜ ᱠᱟᱱ, ᱱᱚᱛᱮ ᱦᱚᱸ ᱱᱚᱰᱮ ᱡᱟᱦᱟᱸ ᱵᱚᱱ ᱧᱮᱞ ᱮᱫᱟ, ᱱᱚᱣᱟ ᱫᱚ ᱯᱩᱸᱰ ᱵᱷᱮᱲᱟ᱾ ᱟᱪᱪᱷᱟ, ᱱᱚᱰᱮ ᱫᱚ ᱦᱟᱸᱜ ᱪᱮᱫ ᱠᱚ, ᱪᱤᱞᱤ ᱵᱷᱮᱲᱟ ᱠᱟᱱᱟᱭ? ᱯᱩᱸᱰ ᱵᱷᱮᱲᱟ᱾ ᱚ, ᱯᱩᱸᱰ ᱵᱷᱮᱲᱟ᱾ ᱟᱪᱪᱷᱟ, ᱟᱪᱪᱷᱟ᱾ ᱱᱚᱰᱮ ᱯᱩᱸᱰ ᱵᱷᱮᱲᱟ ᱠᱚᱣᱟᱜ ᱡᱤᱞ ᱦᱟᱹᱴᱤᱧ ᱪᱟᱞᱟᱜ ᱠᱟᱱᱟ᱾ ᱱᱚᱣᱟ ᱵᱚᱱ ᱧᱮᱞ ᱮᱫᱟ, ᱱᱚᱣᱟ ᱦᱟᱯᱟᱴᱤᱧ ᱥᱟᱭ ᱛᱤᱱᱟᱹᱜ ᱜᱚᱴᱟᱝ ᱢᱮᱱᱟᱜᱼᱟ? ᱥᱟᱭ ᱛᱤᱱᱟᱹᱜ ᱜᱚᱴᱟᱝ ᱢᱮᱱᱟᱜᱼᱟ? ᱵᱟᱨᱭᱟ᱾ 102? ᱟᱪᱪᱷᱟ, 102 ᱜᱚᱴᱟᱝ ᱡᱤᱞ ᱦᱟᱸᱜ ᱱᱚᱰᱮ ᱦᱟᱹᱴᱤᱧ ᱟᱠᱟᱱᱟ᱾ ᱮᱱᱠᱷᱟᱱ ᱱᱚᱣᱟ ᱡᱟᱦᱮᱨ ᱵᱩᱴᱟᱹ ᱨᱮ 102 ᱜᱚᱴᱟᱝ ᱯᱚᱨᱤᱵᱟᱨ ᱥᱮ ᱟᱹᱛᱩ ᱦᱚᱲ ᱢᱮᱱᱟᱜ ᱠᱚᱣᱟ᱾ ᱪᱮᱫᱟᱜ ᱥᱮ ᱱᱚᱣᱟ ᱫᱚ ᱚᱱᱠᱟᱱ ᱯᱚᱨᱤᱵᱟᱨ ᱯᱤᱪᱷᱩ ᱞᱮᱠᱷᱟ ᱜᱩᱴ ᱠᱟᱛᱮ ᱜᱮ ᱱᱚᱣᱟ ᱡᱤᱞ ᱠᱚᱫᱚ ᱦᱟᱯᱟᱴᱤᱧᱚᱜᱼᱟ᱾ ᱟᱫᱚ ᱚᱱᱛᱮ ᱥᱚᱲᱮ ᱡᱚᱢ ᱦᱚᱸ ᱪᱟᱞᱟᱜ ᱠᱟᱱ ᱜᱮᱭᱟ, ᱟᱨ ᱱᱚᱛᱮ ᱱᱚᱣᱟ ᱡᱤᱞ ᱦᱟᱯᱟᱴᱤᱧ ᱨᱮᱱᱟᱜ ᱦᱚᱸ ᱠᱟᱹᱢᱤ ᱦᱚᱨᱟ ᱪᱟᱞᱟᱜ ᱠᱟᱱᱟ᱾ ᱱᱚᱰᱮ ᱧᱮᱞᱮᱫ ᱜᱮᱭᱟ ᱵᱚᱱ᱾ ᱟᱪᱪᱷᱟ, ᱱᱚᱰᱮ ᱛᱤᱱᱟᱹᱜ ᱜᱚᱴᱟᱝ ᱦᱟᱹᱴᱤᱧ ᱟᱠᱟᱱᱟ? ᱟᱹᱞᱤᱧ ᱫᱚ ᱵᱟᱹᱞᱤᱧ ᱢᱮᱱ ᱠᱮᱭᱟ᱾ ᱛᱤᱱᱟᱹᱜ ᱦᱚᱸ? ᱛᱤᱱᱟᱹᱜ? 101᱾ 101? ᱦᱮᱸ᱾ ᱟᱨ ᱦᱟᱸᱰᱮ ᱠᱚ ᱞᱟᱹᱭ ᱠᱮᱫ ᱫᱚ 102᱾ ᱦᱮᱸ, 102 ᱥᱮ? 101 ᱠᱟᱱᱟ᱾ ᱦᱮᱸ? 101᱾ ᱟᱹᱞᱤᱧ ᱫᱚ 101 ᱢᱟᱲᱟᱝ ᱞᱤᱧ ᱟᱸᱡᱚᱢ᱾ 99᱾ ᱦᱮᱸ ᱛᱚ, ᱟᱨ ᱵᱟᱨᱭᱟ ᱛᱟᱦᱮᱸ ᱠᱟᱱᱟ᱾ ᱵᱟᱨᱭᱟ ᱠᱚ ᱵᱟᱲᱦᱟᱣ ᱠᱮᱫᱟ, ᱦᱮᱸ ᱛᱚ, 101 ᱜᱮ᱾ 101 ᱜᱮ ᱵᱟᱝ, ᱟᱸᱡᱚᱢ᱾ ᱦᱟᱸᱰᱮ ᱫᱚ ᱠᱤᱱᱛᱩ 102 ᱠᱚ ᱞᱟᱹᱭ ᱠᱮᱫᱟ᱾ ᱟᱫᱚ ᱡᱟᱠ᱾ ᱟᱫᱚ ᱱᱚᱣᱟ ᱵᱚᱱ ᱧᱮᱞᱮᱫ, ᱱᱚᱛᱮ ᱥᱚᱲᱮ ᱡᱚᱢ ᱠᱟᱹᱢᱤ ᱦᱚᱨᱟ ᱦᱚᱸ ᱪᱟᱞᱟᱜ ᱠᱟᱱ ᱜᱮᱭᱟ᱾ ᱱᱚᱣᱟ ᱴᱷᱮᱱ ᱵᱚᱱ ᱧᱮᱞᱮᱫ ᱠᱚᱣᱟ, ᱱᱩᱠᱩ ᱵᱟᱹᱵᱩ ᱛᱟᱠᱚ, ᱢᱟᱹᱭ ᱛᱟᱠᱚ, ᱥᱟᱱᱟᱢ ᱠᱚᱜᱮ ᱥᱚᱲᱮ ᱡᱚᱢ ᱠᱚ ᱪᱷᱩᱴᱟᱹᱣ ᱟᱠᱟᱱᱟ᱾ ᱦᱮᱸ, ᱫᱩᱲᱩᱵ ᱵᱮᱱ᱾ ᱫᱩᱲᱩᱵ ᱵᱮᱱ, ᱥᱚᱲᱮ ᱫᱚ, ᱱᱚᱰᱮ ᱥᱚᱲᱮ ᱦᱚᱸ ᱥᱤᱵᱤᱞ ᱜᱮ ᱧᱮᱞᱚᱜ ᱠᱟᱱᱟ᱾ ᱟᱪᱪᱷᱟ, ᱟᱢ ᱴᱷᱮᱱ ᱠᱟᱜᱚᱡᱽ ᱯᱚᱛᱨᱚ ᱧᱮᱞᱚᱜ ᱠᱟᱱᱟ, ᱛᱤᱱᱟᱹᱜ ᱜᱟᱱ ᱥᱤᱨᱤᱭᱟᱞ ᱢᱮᱱᱟᱜᱼᱟ? ᱟᱪᱪᱷᱟ, ᱠᱟᱜᱚᱡᱽ ᱫᱚ ᱦᱟᱸᱜ 101 ᱥᱤᱨᱤᱭᱟᱞ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ 1 ᱥᱤᱨᱤᱭᱟᱞ ᱢᱮᱱᱟᱜᱼᱟ, ᱢᱮᱱᱠᱷᱟᱱ ᱚᱱᱟ ᱪᱮᱛᱟᱱ ᱨᱮ ᱟᱨᱦᱚᱸ ᱟᱯᱚᱛᱛᱤ ᱢᱮᱱᱟᱜᱼᱟ ᱵᱟᱨ ᱠᱟᱛᱷᱟ ᱜᱟᱱ᱾ ᱟᱪᱪᱷᱟ, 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 ᱡᱟᱠ, ᱚᱱᱟ ᱠᱚᱫᱚ ᱛᱟᱦᱮᱱ ᱜᱮᱭᱟ᱾ ᱦᱳᱭ᱾ ᱦᱳᱭ, ᱦᱳᱭ, ᱴᱷᱤᱠ ᱜᱮᱭᱟ᱾ ᱢᱮᱱᱠᱷᱟᱱ 101 ᱥᱤᱨᱤᱭᱟᱞ ᱢᱮᱱᱟᱜᱼᱟ, ᱦᱮᱸ, ᱦᱮᱸ᱾ ᱢᱮᱱᱠᱷᱟᱱ ᱢᱤᱫ ᱠᱟᱛᱷᱟ ᱪᱮᱛᱟᱱ ᱨᱮ ᱦᱟᱸᱜ ᱟᱯᱚᱛᱛᱤ ᱠᱟᱛᱷᱟ ᱢᱮᱱᱟᱜᱼᱟ᱾ ᱦᱮᱸ, ᱦᱮᱸ, ᱦᱮᱸ᱾ ᱟᱫᱚ ᱚᱱᱟ ᱠᱚᱫᱚ ᱛᱟᱦᱮᱱ ᱜᱮᱭᱟ᱾ ᱦᱳᱭ᱾ ᱟᱫᱚ ᱮᱱᱠᱷᱟᱱ ᱚᱱᱠᱟ ᱨᱮᱠᱚᱨᱰᱤᱝ ᱦᱳᱭ᱾ ᱠᱟᱛᱷᱟ ᱡᱩᱫᱤ ᱢᱮᱱᱟᱜᱼᱟ, ᱮᱱᱠᱷᱟᱱ ᱚᱱᱟ ᱪᱮᱛᱟᱱ ᱨᱮ ᱚᱱᱠᱟᱱ ᱠᱟᱛᱷᱟ ᱦᱳᱭ, ᱠᱚ ᱨᱚᱲᱟ᱾ ᱦᱮᱸ, ᱦᱮᱸ᱾ ᱵᱟᱝᱟ, ᱟᱫᱚ ᱵᱟᱹᱲᱛᱤ ᱠᱤᱪᱷᱩ ᱫᱚ ᱦᱟᱸᱜ ᱵᱟᱹᱱᱩᱜᱼᱟ᱾ ᱪᱮᱫ ᱞᱮᱠᱟ ᱵᱚᱲᱚᱫᱟ, ᱥᱤᱵᱤᱞ ᱠᱟᱱᱟ ᱥᱮ? ᱦᱮᱸ᱾ ᱵᱷᱟᱞᱤ? ᱵᱷᱟᱞᱤ᱾ ᱡᱤᱞ ᱠᱚ ᱧᱟᱢᱚᱜ ᱠᱟᱱᱟ ᱥᱮ? ᱧᱟᱢᱚᱜ ᱠᱟᱱ ᱜᱮᱭᱟ᱾ ᱡᱟᱦᱮᱨ ᱥᱚᱲᱮ ᱠᱟᱱ ᱛᱟᱵᱚᱱᱟ ᱛᱚ᱾ ᱦᱳᱭ, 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 ᱦᱳᱭ᱾ ᱴᱷᱤᱠ ᱠᱟᱛᱷᱟ ᱠᱟᱱᱟ᱾ ᱴᱷᱤᱠ, ᱴᱷᱤᱠ, ᱴᱷᱤᱠ᱾ ᱦᱮᱸ, ᱱᱚᱰᱮ ᱢᱤᱫᱴᱟᱝ ᱥᱤᱨᱤᱭᱟᱞ ᱵᱮᱱᱟᱣ, ᱱᱚᱰᱮ ᱢᱤᱫᱴᱟᱝ ᱥᱤᱨᱤᱭᱟᱞ ᱵᱮᱱᱟᱣ ᱛᱟᱵᱚᱱ ᱯᱮ᱾ ᱪᱮᱫ ᱞᱮᱠᱟ, ᱥᱤᱵᱤᱞ ᱠᱟᱱᱟ ᱥᱮ? ᱥᱤᱵᱤᱞ ᱠᱟᱱᱟ ᱥᱮ? ᱦᱮᱸ᱾ ᱪᱮᱫ ᱞᱮᱠᱟ? ᱫᱚᱢᱮ ᱥᱤᱵᱤᱞ ᱠᱟᱱᱟ? ᱫᱚᱢᱮ ᱥᱤᱵᱤᱞ᱾ ᱡᱤᱞ ᱠᱚ ᱧᱟᱢᱚᱜ ᱠᱟᱱᱟ ᱥᱮ? ᱦᱮᱸ᱾ ᱦᱮᱸ, ᱵᱷᱟᱹᱞᱤ ᱠᱟᱛᱷᱟ᱾ ᱵᱷᱟᱹᱞᱤ᱾ ᱦᱮᱸ, ᱵᱟᱝ, ᱟᱫᱚ ᱚᱱᱟᱜᱮ, ᱚᱱᱟᱜᱮ᱾ ᱦᱳᱭ, ᱦᱳᱭ, ᱪᱮᱫ ᱞᱮᱠᱟ ᱥᱤᱵᱤᱞ ᱠᱟᱱᱟ? ᱦᱳᱭ, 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 ᱦᱳᱭ᱾ ᱱᱤᱭᱚᱢ ᱞᱮᱠᱟ ᱯᱮᱨᱮᱡᱚᱜ ᱠᱟᱱᱟ ᱵᱚᱱ᱾ ᱱᱤᱭᱚᱢ ᱞᱮᱠᱟ ᱜᱮ᱾ ᱱᱤᱛ ᱫᱚ ᱦᱟᱱᱟ ᱡᱟᱦᱮᱨ ᱵᱩᱴᱟᱹ ᱥᱮᱱ, ᱡᱟᱦᱮᱨ ᱵᱩᱴᱟᱹ ᱥᱮᱱ ᱵᱚᱱ ᱪᱟᱞᱟᱣ ᱞᱮᱱ ᱜᱮ᱾ ᱱᱚᱣᱟ ᱴᱷᱮᱱ ᱦᱚᱸ ᱱᱚᱛᱮ ᱱᱚᱰᱮ ᱦᱚᱸ ᱢᱤᱫᱴᱟᱝ ᱵᱷᱮᱲᱟᱭ ᱵᱚᱸᱜᱟᱜᱼᱟ᱾ ᱟᱨ ᱚᱱᱟ ᱥᱮᱸᱜᱮᱞ ᱡᱩᱞ ᱧᱮᱞᱚᱜ ᱠᱟᱱ, ᱚᱱᱟ ᱴᱷᱮᱱ ᱫᱚ ᱱᱟᱭᱠᱮ ᱵᱟᱵᱟ ᱛᱟᱠᱚ, ᱩᱱᱠᱩ ᱡᱟᱦᱟᱸ ᱟᱠᱚᱣᱟᱜ ᱠᱟᱹᱢᱤ ᱦᱚᱨᱟ, ᱚᱱᱟ ᱱᱚᱰᱮ ᱠᱚ ᱠᱟᱹᱢᱤᱭᱮᱫᱟ᱾ ᱱᱚᱣᱟ ᱴᱷᱮᱱ ᱱᱟᱭᱠᱮ ᱵᱟᱵᱟ ᱵᱚᱱ ᱧᱮᱞ ᱧᱟᱢᱮ ᱠᱟᱱᱟ᱾ ᱱᱚᱰᱮ ᱫᱚ ᱱᱟᱭᱠᱮ ᱵᱟᱵᱟ ᱛᱟᱠᱚ ᱟᱠᱚᱣᱟᱜ ᱵᱚᱸᱜᱟ ᱵᱩᱨᱩ ᱥᱟᱹᱛ ᱛᱟᱭᱚᱢ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱚᱱᱟ ᱠᱚᱠᱚ ᱠᱟᱹᱢᱤᱭᱮᱫᱟ᱾ ᱟᱨ ᱱᱤᱛ ᱫᱚ ᱮᱱᱠᱷᱟᱱ ᱱᱚᱣᱟ ᱴᱷᱮᱱ ᱦᱚᱸ ᱢᱤᱫᱴᱟᱝ ᱡᱟᱦᱮᱨ ᱵᱩᱴᱟᱹ, ᱱᱚᱰᱮ ᱦᱚᱸ ᱠᱚ ᱵᱚᱸᱜᱟ ᱵᱩᱨᱩᱜᱼᱟ᱾ ᱟᱨ ᱦᱟᱸᱰᱮ ᱧᱮᱞᱚᱜ ᱠᱟᱱ ᱚᱸᱰᱮ ᱦᱚᱸ᱾ ᱟᱫᱚ ᱚᱱᱠᱟᱜᱮ ᱚᱠᱟ ᱴᱷᱮᱱ ᱫᱚ ᱯᱩᱸᱰ ᱵᱷᱮᱲᱟ, ᱚᱠᱟ ᱴᱷᱮᱱ ᱫᱚ ᱦᱮᱸᱫᱮ ᱵᱷᱮᱲᱟ, ᱱᱚᱝᱠᱟᱜᱮ 12 ᱥᱮᱨᱢᱟ ᱛᱟᱭᱚᱢ ᱫᱚ ᱠᱟᱹᱨᱤ ᱵᱟᱹᱪᱷᱤ ᱦᱩᱭᱩᱜᱼᱟ᱾ ᱢᱟᱱᱮ 12 ᱵᱚᱪᱷᱚᱨ ᱯᱚᱨ ᱯᱚᱨ ᱠᱟᱹᱨᱤ ᱵᱟᱹᱪᱷᱤ ᱟᱹᱰᱤ ᱥᱮᱫᱟᱭ ᱠᱷᱚᱱᱟᱜ ᱜᱮ ᱦᱮᱡ ᱟᱹᱜᱩ ᱟᱠᱟᱱᱟ, ᱱᱤᱛ ᱦᱚᱸ ᱪᱟᱞᱟᱜ ᱠᱟᱱ ᱜᱮᱭᱟ᱾ ᱟᱫᱚ ᱱᱤᱛ 12 ᱥᱮᱨᱢᱟ ᱟᱹᱣᱨᱤ ᱦᱟᱸᱜ ᱦᱤᱡᱩᱜ ᱛᱮ, ᱚᱱᱟ ᱦᱚᱸ ᱞᱮᱠᱷᱟ ᱡᱚᱠᱷᱟ ᱨᱮᱱᱟᱜ ᱠᱟᱛᱷᱟ ᱠᱟᱱᱟ᱾ ᱦᱩᱭ ᱯᱟᱨᱚᱢᱮᱱ ᱜᱮᱭᱟ ᱡᱟᱹᱱᱤᱡ ᱠᱷᱟᱱ 7-8 ᱵᱚᱪᱷᱚᱨ ᱜᱟᱱ ᱫᱚ᱾ 2-3 ᱥᱮᱨᱢᱟ ᱛᱟᱭᱚᱢ ᱦᱟᱸᱜ ᱞᱮᱠᱷᱟ ᱡᱚᱠᱷᱟ ᱠᱟᱛᱮᱫ ᱚᱱᱟ ᱵᱟᱲᱟᱭᱚᱜᱼᱟ, ᱠᱟᱹᱨᱤ ᱵᱟᱹᱪᱷᱤ ᱦᱩᱭᱩᱜᱼᱟ᱾ ᱢᱮᱱᱠᱷᱟᱱ ᱱᱚᱝᱠᱟ ᱜᱮ ᱟᱹᱰᱤ ᱛᱤᱥ ᱥᱮᱫᱟᱭ ᱠᱷᱚᱱᱟᱜ ᱱᱚᱣᱟ ᱵᱚᱸᱜᱟ ᱵᱩᱨᱩ ᱦᱮᱡ ᱟᱹᱜᱩ ᱟᱠᱟᱱᱟ᱾ ᱚᱱᱟ ᱫᱚ ᱦᱟᱯᱲᱟᱢ ᱠᱚ ᱡᱟᱜᱮ ᱠᱚ ᱞᱟᱹᱭ ᱟᱠᱟᱫ ᱟᱨ ᱠᱚ ᱩᱫᱩᱜ ᱟᱠᱟᱫ, ᱚᱱᱟ ᱞᱮᱠᱟ ᱛᱮᱜᱮ ᱚᱱᱠᱟ ᱦᱟᱯᱲᱟᱢ ᱠᱚᱠᱚ ᱞᱟᱹᱭᱟ ᱵᱟᱝᱢᱟ ᱱᱚᱣᱟ ᱠᱚᱨᱮ ᱫᱚ ᱟᱹᱰᱤ ᱥᱮᱫᱟᱭ ᱫᱚ ᱟᱹᱰᱤ ᱵᱤᱨ ᱵᱩᱨᱩ ᱛᱟᱦᱮᱸ ᱠᱟᱱᱟ᱾ ᱩᱱᱟᱹᱜ ᱟᱵᱚ ᱱᱚᱣᱟ ᱟᱹᱰᱤ ᱫᱤᱱ ᱫᱚ ᱥᱟᱹᱫᱷᱤᱱ ᱛᱟᱭᱚᱢ ᱡᱟᱦᱟᱸ ᱯᱚᱱᱚᱛ ᱦᱟᱯᱟᱴᱤᱧ ᱦᱩᱭᱮᱱ, ᱚᱱᱟ ᱫᱚ ᱵᱤᱦᱟᱨ ᱯᱚᱱᱚᱛ ᱨᱮᱜᱮ ᱛᱟᱦᱮᱸ ᱠᱟᱱᱟ, ᱱᱚᱣᱟ ᱢᱟᱱᱵᱷᱩᱢ ᱰᱤᱥᱴᱨᱤᱠ᱾ ᱤᱱᱟᱹ ᱛᱟᱭᱱᱚᱢ 1956 ᱥᱟᱞ ᱨᱮ ᱱᱚᱣᱟ ᱫᱚ ᱵᱮᱝᱜᱚᱞ ᱨᱮᱠᱚ ᱡᱟᱯᱟᱜ ᱠᱟᱫᱟ᱾ ᱚᱱᱟ ᱫᱤᱠᱩ ᱟᱠᱚ ᱚᱠᱟ ᱞᱮᱠᱟ ᱢᱚᱱᱮ ᱠᱟᱛᱮᱫ ᱟᱠᱚ ᱠᱚ ᱤᱭᱟᱹ ᱠᱮᱫᱟ, ᱚᱱᱟ ᱫᱚ ᱟᱠᱚᱣᱟᱜ ᱵᱮᱯᱟᱨ ᱠᱟᱱᱟ᱾ ᱟᱵᱚᱨᱮᱱ ᱯᱨᱚᱛᱤᱱᱤᱫᱷᱤ ᱛᱚ ᱚᱱᱠᱟ ᱫᱚ ᱥᱮᱨᱚᱠᱚᱢ ᱫᱚ ᱵᱟᱠᱚ ᱛᱟᱦᱮᱸ ᱠᱟᱱᱟ᱾ ᱡᱟᱠ, ᱡᱟᱦᱟᱸᱭ ᱜᱮᱠᱚ ᱢᱤᱫ ᱵᱟᱨ ᱠᱚ ᱛᱟᱦᱮᱸ ᱠᱟᱱ, ᱡᱟᱦᱟᱸ ᱠᱟᱛᱷᱟ ᱩᱱ ᱡᱚᱠᱷᱚᱱ ᱛᱟᱦᱮᱸ ᱠᱟᱱᱟ, ᱵᱮᱝᱜᱚᱞ ᱨᱮ ᱡᱟᱯᱟᱜᱚᱜ ᱚᱠᱛᱮ ᱱᱚᱣᱟ ᱢᱟᱱᱵᱷᱩᱢ ᱰᱤᱥᱴᱨᱤᱠ ᱨᱮᱱ ᱚᱫᱷᱤᱵᱟᱥᱤ ᱠᱚ ᱪᱮᱫ ᱠᱚ ᱧᱟᱢ ᱥᱮ ᱵᱤᱥᱮᱥ ᱯᱮᱠᱮᱡᱽ, ᱚᱱᱟ ᱠᱚᱨᱮᱱᱟᱜ ᱠᱟᱛᱷᱟ ᱫᱚ ᱟᱸᱡᱚᱢ ᱟᱠᱟᱱᱟ, ᱵᱟᱝᱢᱟ ᱱᱤᱛ ᱫᱷᱟᱹᱵᱤᱡ ᱛᱮ ᱚᱱᱟ ᱠᱚᱢᱤᱥᱚᱱ ᱨᱮᱱᱟᱜ ᱠᱟᱛᱷᱟ ᱚᱠᱚᱭ ᱥᱚᱨᱠᱟᱨ ᱦᱚᱸ ᱵᱟᱝ ᱠᱚ ᱫᱚᱦᱚ ᱟᱠᱟᱫᱟ ᱢᱮᱱᱛᱮ ᱵᱟᱰᱟᱭ ᱠᱟᱱᱟ᱾ ᱪᱮᱫᱟᱜ ᱥᱮ ᱱᱚᱣᱟ ᱢᱟᱱᱵᱷᱩᱢ ᱰᱤᱥᱴᱨᱤᱠ ᱮᱞᱟᱠᱟ ᱨᱮ ᱡᱟᱦᱟᱸ ᱛᱤᱱᱟᱹᱜ ᱜᱮ ᱱᱚᱝᱠᱟᱱ ᱡᱟᱦᱮᱨ ᱢᱮᱱᱟᱜ, ᱵᱟᱹᱲᱛᱤ ᱫᱚ ᱱᱚᱣᱟ ᱴᱷᱮᱱ ᱫᱚ ᱟᱹᱫᱤᱵᱟᱹᱥᱤ ᱢᱩᱞᱵᱟᱹᱥᱤ